ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱨᱟ ᱟᱧᱪᱟᱨ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱵᱟᱹᱭᱥᱟᱹᱠᱷ ᱵᱚᱸᱜᱟ ᱫᱤᱱ ᱜᱮ ᱵᱟᱹᱭᱥᱟᱹᱢ ᱛᱚᱨᱟ ᱠᱷᱚᱱᱟᱜ ᱞᱚᱞᱚ ᱦᱚᱭ ᱥᱟᱶᱛᱮ ᱵᱷᱟᱱᱰᱚ ᱚᱴᱟᱝ ᱵᱟᱲᱟᱭ ᱠᱟᱱᱟ ᱥᱮᱨᱢᱟ ᱯᱮᱨᱮᱡ᱾ ᱢᱚᱱᱮᱨᱮ ᱪᱮᱫ ᱪᱚᱝ ᱩᱭᱦᱟᱹᱨ ᱦᱮᱡ ᱟᱫᱮᱭᱟ ᱥᱟᱱᱚ ᱫᱚ᱾ ᱥᱮᱸᱫᱽᱨᱟᱭ ᱥᱟᱯᱲᱟᱣ ᱚᱰᱚᱠ ᱮᱱᱟ ᱛᱤᱨᱮ ᱟᱜᱼᱥᱟᱨ ᱥᱟᱵ ᱠᱟᱛᱮ᱾ ᱟᱛᱳ ᱡᱟᱯᱟᱜ ᱨᱮᱜᱮ ᱢᱮᱱᱟᱜᱼᱟ ᱟᱨᱟᱜ ᱵᱩᱨᱩ᱾ ᱟᱨ ᱧᱩᱦᱩᱢ ᱠᱷᱚᱱ ᱜᱮ ᱦᱩᱰᱤᱧ ᱥᱮᱬᱟ ᱡᱤᱵᱽᱼᱡᱤᱭᱟᱹᱞᱤ ᱫᱟᱜ ᱧᱩ ᱠᱚ ᱟᱬᱜᱚᱱᱟ ᱡᱷᱟᱨᱱᱟ ᱛᱮ᱾ ᱟᱨ ᱟᱠᱚᱣᱟᱜ ᱛᱮᱛᱟᱝ ᱠᱚ ᱢᱟᱨᱚᱛ ᱤᱫᱤᱭᱟ᱾ ᱥᱟᱱᱚ ᱥᱮᱸᱫᱽᱨᱟ ᱟᱹᱲᱤᱥ ᱢᱚᱱᱮ ᱞᱚᱞᱚ ᱦᱚᱭ ᱥᱤᱛᱩᱝ ᱨᱮᱭᱟᱜ ᱮᱞᱟᱝ ᱛᱮ ᱦᱚᱥ ᱛᱚᱞᱢᱚᱡ ᱟᱠᱟᱱ ᱦᱚᱲᱢᱚ ᱡᱤᱣᱤ ᱨᱮᱭᱟᱜ ᱛᱮᱛᱟᱝ ᱢᱟᱨᱚᱛ ᱞᱟᱹᱜᱤᱫ ᱟᱬᱜᱚᱭᱮᱱᱟ ᱡᱷᱟᱨᱱᱟ ᱥᱮᱡ ᱟᱨ ᱟᱸᱡᱽᱞᱮ ᱯᱮᱨᱮᱡ ᱫᱟᱜ ᱮ ᱧᱩᱣᱟᱱᱟ᱾ ᱛᱮᱛᱟᱝ ᱢᱟᱨᱚᱛ ᱮᱱ ᱛᱟᱭᱟ᱾ ᱨᱩᱣᱟᱹᱲᱚᱜ ᱠᱟᱱᱟᱭ ᱟᱡᱟᱜ ᱨᱩᱣᱟᱹᱲ ᱦᱚᱨᱛᱮ᱾ ᱦᱚᱨᱛᱮ ᱥᱮᱨᱮᱧ ᱨᱟᱦᱟᱭ ᱟᱸᱡᱚᱢ ᱠᱮᱫᱟ᱾ ᱟᱸᱡᱚᱢ ᱥᱟᱶᱛᱮ ᱥᱮᱨᱮᱧ ᱨᱟᱦᱟ ᱨᱮᱭᱟᱜ ᱢᱚᱡᱽ ᱦᱮᱲᱮᱢ ᱥᱤᱵᱤᱞ ᱮ ᱟᱴᱠᱟᱨ ᱜᱚᱫ ᱠᱮᱫᱟ᱾ ᱢᱚᱱᱮ ᱫᱟᱹᱲ ᱠᱮᱫ ᱛᱟᱭᱟ ᱥᱮᱨᱮᱧ ᱨᱟᱦᱟ ᱟᱛᱮᱱ ᱞᱟᱹᱜᱤᱫ᱾ ᱢᱮᱱᱠᱷᱟᱱ ᱵᱟᱹᱭ ᱵᱟᱹᱭ ᱛᱮ ᱥᱮᱨᱮᱧ ᱨᱟᱦᱟ ᱢᱩᱪᱟᱹᱫ ᱤᱫᱤᱭᱮᱱᱟ᱾ ᱥᱮᱨᱮᱧᱤᱭᱟᱜ ᱟᱦᱞᱟ ᱦᱚᱸ ᱫᱟᱱᱟᱝ ᱤᱫᱤᱭᱮᱱᱟ ᱥᱟᱱᱚᱣᱟᱜ ᱢᱮᱫᱦᱟ ᱠᱷᱚᱱ᱾ ᱫᱚᱥᱟᱨ ᱦᱤᱞᱳᱜ ᱟᱨᱦᱚᱸ ᱚᱰᱚᱠ ᱮᱱᱟᱭ ᱥᱟᱱᱚ ᱥᱮᱸᱫᱽᱨᱟ ᱛᱮ ᱛᱤᱨᱮ ᱟᱜᱼᱥᱟᱨ ᱥᱟᱵ ᱠᱟᱛᱮ᱾ ᱢᱮᱱᱠᱷᱟᱱ ᱪᱟᱞᱟᱜ ᱪᱟᱞᱟᱜ ᱮ ᱠᱚᱭᱚᱜ ᱨᱩᱣᱟᱹᱲ ᱠᱮᱫᱟ᱾ ᱧᱮᱞᱮᱭᱟᱭ ᱢᱤᱫ ᱠᱩᱲᱤ ᱦᱚᱯᱚᱱᱮ ᱯᱟᱸᱡᱟ ᱟᱠᱟᱫᱮᱭᱟ᱾ ᱛᱮᱸᱜᱚᱭᱮᱱᱟᱭ ᱥᱟᱱᱚ ᱞᱟᱰᱮᱭᱟ ᱵᱟᱲᱮ ᱵᱩᱴᱟᱹ ᱨᱮ᱾ ᱦᱮᱡ ᱥᱮᱴᱮᱨ ᱥᱟᱶᱛᱮ ᱧᱮᱞᱮᱭᱟᱭ ᱟᱭᱤᱡ ᱢᱤᱞᱚᱱ ᱡᱩᱨᱤ ᱵᱟᱦᱟ᱾ ᱥᱟᱱᱚᱭ ᱞᱟᱹᱭ ᱠᱮᱫᱟ, "ᱦᱚᱞᱟ ᱟᱢᱜᱮᱢ ᱛᱟᱦᱮᱸ ᱠᱟᱱᱟ? ᱟᱢᱟᱜ ᱥᱮᱨᱮᱧ ᱨᱟᱦᱟ ᱜᱤᱧ ᱟᱸᱡᱚᱢ ᱞᱟᱜᱼᱟ᱾" ᱦᱮᱡ ᱥᱮᱴᱮᱨ ᱥᱟᱶᱛᱮ ᱟᱹᱴᱩ ᱯᱟᱹᱴᱩᱭ ᱠᱩᱞᱤ ᱠᱮᱫᱮᱭᱟ, "ᱦᱳᱭ, ᱤᱧ ᱜᱮ᱾" ᱟᱹᱰᱤ ᱩᱥᱟᱹᱨᱟ ᱞᱟᱡᱟᱣ ᱵᱚᱛᱚᱨ ᱥᱟᱛᱟᱯᱟᱜ ᱵᱟᱦᱟᱭ ᱞᱟᱹᱭ ᱠᱮᱫᱟ, "ᱪᱮᱫᱟᱜ ᱱᱚᱝᱠᱟ ᱫᱚ?" ᱦᱟᱦᱟᱲᱟᱜ ᱥᱟᱺᱦᱤᱡ ᱥᱟᱱᱚᱭ ᱢᱮᱱ ᱠᱮᱫᱟ᱾ ᱵᱟᱭ ᱞᱟᱹᱭ ᱞᱟᱜᱼᱟ ᱵᱟᱦᱟ᱾ ᱱᱟᱹᱰᱨᱤ ᱨᱚᱦᱚᱲ ᱯᱚᱥᱟᱜ ᱞᱮᱠᱟᱭ ᱟᱹᱭᱠᱟᱹᱣ ᱠᱮᱫᱟ᱾ ᱫᱩᱲᱩᱵ ᱮᱱᱟᱭ ᱛᱤᱨᱩᱵ ᱠᱟᱛᱮ ᱛᱟᱨᱟ ᱟᱧᱪᱟᱨ ᱟᱴᱮᱫ ᱨᱮ ᱥᱟᱱᱚᱣᱟᱜ ᱠᱚᱭᱮ ᱯᱟᱦᱴᱟ ᱨᱮ᱾ ᱥᱟᱱᱚ ᱟᱹᱴᱩ ᱯᱟᱹᱴᱩ ᱵᱟᱦᱟ ᱵᱚᱦᱚᱜ ᱮ ᱠᱚᱭᱚᱜ ᱨᱟᱠᱟᱵ ᱟᱫᱟ᱾ ᱟᱨ ᱠᱚᱭᱚᱜ ᱥᱟᱛᱮ ᱧᱮᱞᱟᱭ ᱵᱟᱦᱟ ᱛᱟᱞᱟ ᱦᱚᱨᱟᱥᱤ ᱨᱮ ᱵᱟᱦᱟ ᱥᱤᱸᱫᱩᱨ ᱟᱨ ᱞᱮᱸᱜᱟ ᱛᱤ ᱨᱮ ᱢᱮᱲᱦᱮᱫ ᱥᱟᱠᱚᱢ᱾ ᱵᱟᱦᱟ, ᱱᱚᱣᱟ ᱫᱚ ᱪᱮᱫ ᱮᱢ ᱪᱤᱠᱟᱹ ᱠᱮᱫᱟ? ᱫᱟᱫᱟ, ᱛᱚᱯᱚᱞ ᱞᱮᱱᱟ ᱞᱟᱝ ᱢᱚᱱᱮ ᱡᱤᱣᱤ ᱛᱮ᱾ ᱛᱟᱨᱟ ᱟᱧᱪᱟᱨ ᱜᱟᱹᱴ ᱠᱟᱛᱮ ᱥᱟᱹᱠᱷᱤ ᱞᱟᱝ ᱫᱚᱦᱚ ᱞᱮᱫᱮᱭᱟ ᱞᱟᱰᱮᱭᱟ ᱵᱟᱲᱮ, ᱟᱞᱟᱝᱟᱜ ᱡᱮᱫ ᱡᱤᱣᱤ ᱥᱟᱹᱨᱤ ᱠᱚᱜ ᱢᱟ ᱢᱮᱱᱛᱮ᱾ ᱢᱮᱱᱠᱷᱟᱱ ᱛᱮᱦᱮᱧ ᱛᱚᱯᱚᱞ ᱡᱤᱣᱤ ᱛᱚᱯᱟᱜᱚᱜ ᱠᱟᱱᱟ᱾ ᱵᱟᱦᱟᱭ ᱞᱟᱹᱭ ᱠᱮᱫᱟ ᱟᱨ ᱠᱩᱥᱩᱨ ᱠᱩᱥᱩᱨ ᱨᱟᱨᱟᱜ ᱮ ᱫᱷᱩᱨᱟᱹᱣ ᱮᱱᱟ᱾ ᱢᱚᱱᱮ ᱠᱮᱴᱮᱡ ᱠᱟᱛᱮ ᱟᱹᱴᱩ ᱯᱟᱹᱴᱩ ᱥᱟᱱᱚᱭ ᱞᱟᱹᱭ ᱠᱮᱫᱟ, ᱢᱟᱹᱭ, ᱟᱞᱚᱢ ᱨᱟᱜᱟ᱾ ᱟᱞᱟᱝᱟᱜ ᱡᱤᱣᱤ ᱛᱚᱯᱚᱞ ᱞᱤᱠᱷᱚᱱ ᱨᱮ ᱵᱟᱹᱱᱩᱜᱼᱟ᱾ ᱛᱮᱦᱮᱧ ᱛᱟᱨᱟ ᱟᱧᱪᱟᱨ ᱞᱩᱜᱽᱲᱤᱡ ᱛᱮᱢ ᱛᱚᱞ ᱠᱮᱫᱮᱭᱟ, ᱨᱟᱹᱦᱤ ᱰᱟᱹᱞᱤ ᱛᱮ ᱥᱮᱴᱮᱨ ᱟᱠᱟᱱᱟ ᱠᱚ ᱱᱟᱣᱟ ᱯᱮᱲᱟ᱾ ᱫᱩ ᱨᱩᱣᱟᱹᱲ ᱢᱮ, ᱢᱟᱹᱡᱷᱤ ᱢᱚᱬᱮ ᱦᱚᱲ ᱠᱚ ᱛᱚᱞ ᱟᱠᱟᱫᱟ ᱱᱚᱣᱟ ᱟᱧᱪᱟᱨ ᱞᱩᱜᱽᱲᱤᱡ ᱨᱮᱭᱟᱜ ᱜᱟᱹᱴ ᱚᱦᱚᱢ ᱨᱟᱲᱟ ᱠᱮᱭᱟ᱾ ᱟᱹᱰᱤ ᱟᱹᱰᱤ ᱠᱟᱛᱷᱟ ᱠᱤᱱ ᱨᱚᱯᱚᱲ ᱮᱱᱟ᱾ ᱢᱮᱱᱠᱷᱟᱱ ᱵᱟᱝᱛᱮ ᱵᱟᱝ ᱚᱠᱚᱭ ᱦᱚᱸ ᱵᱟᱝᱠᱤᱱ ᱟᱯᱱᱟᱨᱚᱜ ᱠᱟᱱᱟ᱾ ᱥᱟᱱᱩᱣᱟᱜ ᱡᱤᱣᱤ ᱢᱚᱱᱮᱨᱮ ᱠᱟᱭᱥᱮ ᱮᱱᱟ᱾ ᱟᱡᱤᱡ ᱥᱚᱦᱟᱜᱽ ᱨᱤᱱᱤᱡ ᱡᱤᱣᱤ ᱢᱤᱨᱩᱭ ᱯᱷᱟᱨᱠᱟ ᱩᱰᱩᱠᱚᱜ ᱠᱟᱱᱛᱮ ᱫᱤᱥᱟᱹ ᱜᱮ ᱵᱟᱝ ᱮ ᱟᱹᱭᱠᱟᱹᱣ ᱞᱟᱜᱼᱟ᱾ ᱢᱮᱱ ᱠᱮᱫᱟᱭ, "ᱱᱚᱣᱟ ᱦᱚᱲᱢᱚ ᱨᱮᱭᱟᱜ ᱫᱚ ᱫᱟᱢ ᱜᱮ ᱵᱟᱹᱱᱩᱜ ᱟᱱᱟᱝ᱾ ᱱᱚᱣᱟ ᱡᱤᱣᱤ ᱫᱚᱦᱚ ᱠᱟᱛᱮ ᱪᱮᱫ ᱤᱧ ᱪᱤᱠᱟᱹᱭᱟ?" ᱟᱹᱰᱤ ᱞᱮᱠᱟᱱ ᱠᱟᱛᱷᱟᱭ ᱩᱭᱦᱟᱹᱨ ᱠᱮᱫᱟ᱾ ᱢᱚᱱᱮᱨᱮ ᱤᱫᱤ ᱟᱹᱜᱩ ᱠᱮᱫᱟᱭ ᱥᱮᱫᱟᱭᱟᱜ ᱠᱟᱛᱷᱟ᱾ ᱟᱨ ᱟᱸᱜ ᱨᱮ ᱥᱟᱨ ᱮ ᱥᱟᱡᱟᱣ ᱠᱮᱫᱟ ᱟᱨ ᱟᱲᱟᱜ ᱠᱮᱫᱟᱭ ᱥᱟᱨ ᱛᱟᱞᱟ ᱠᱚᱲᱟᱢ ᱨᱮ᱾ ᱧᱮᱞ ᱧᱮᱞ ᱛᱮ ᱡᱤᱣᱤ ᱪᱟᱞᱟᱣ ᱮᱱᱟ ᱵᱟᱦᱟᱜ ᱥᱟᱢᱟᱝ ᱨᱮ᱾ ᱢᱤᱞᱚᱱ ᱡᱩᱨᱤ ᱥᱟᱱᱩᱣᱟᱜ ᱡᱤᱣᱤ᱾ ᱟᱹᱰᱤ ᱜᱮ ᱨᱟᱜ ᱦᱟᱞᱟᱝ ᱠᱮᱫᱟ ᱵᱟᱦᱟ᱾ ᱨᱟᱜ ᱞᱟᱸᱜᱟᱭᱮᱱ ᱠᱷᱟᱱ ᱵᱟᱹᱭ ᱵᱟᱹᱭ ᱛᱮ ᱢᱮᱱ ᱠᱮᱫᱟᱭ, "ᱵᱤᱫᱷᱤ ᱵᱤᱫᱷᱟᱱᱛᱟ ᱨᱮᱭᱟᱜ ᱠᱚᱞᱚᱢ ᱚᱠᱚᱭ ᱦᱚᱸ ᱵᱟᱝ ᱮ ᱮᱲᱟᱣ ᱠᱮᱭᱟ᱾ ᱤᱧᱟᱹᱜ ᱱᱩᱥᱤᱵ ᱨᱮ ᱱᱚᱣᱟ ᱜᱮ ᱛᱟᱦᱮᱸ ᱠᱟᱱᱟ᱾" ᱟᱫᱚ ᱪᱮᱫ ᱮ ᱪᱤᱠᱟᱹᱭᱟ ᱵᱟᱦᱟ? ᱛᱟᱨᱟ ᱟᱧᱪᱟᱨ ᱪᱤᱨᱟᱹ ᱠᱟᱛᱮ ᱵᱚᱦᱚᱜ ᱮ ᱯᱚᱴᱚᱢ ᱮᱥᱮᱫ ᱠᱟᱫ ᱛᱟᱭ ᱥᱟᱱᱩᱣᱟᱜ ᱟᱨ ᱵᱟᱹᱜᱤᱭᱟᱫᱟᱭ ᱡᱟᱭᱡᱩᱜᱽ ᱞᱟᱹᱜᱤᱫ ᱢᱚᱱᱮ ᱡᱤᱣᱤ ᱨᱮᱭᱟᱜ ᱥᱮᱫᱟᱭ ᱠᱟᱛᱷᱟ ᱩᱭᱦᱟᱹᱨ ᱩᱭᱦᱟᱹᱨ ᱛᱮ᱾ ᱟᱹᱴᱩ ᱯᱟᱹᱴᱩ ᱫᱟᱹᱲ ᱟᱫᱟᱭ ᱚᱲᱟᱜ ᱛᱮ ᱵᱟᱦᱟ᱾ ᱧᱮᱞ ᱠᱚᱣᱟᱭ ᱵᱟᱹᱨᱟᱹᱫ ᱠᱚᱦᱚᱸ ᱱᱤᱛᱚᱜ ᱦᱚᱸ ᱢᱮᱱᱟᱜ ᱠᱚᱜᱮᱭᱟ ᱟᱡᱟᱜ ᱛᱟᱺᱜᱤ ᱨᱮ᱾ ᱥᱮᱴᱮᱨ ᱮᱱᱟᱭ ᱚᱲᱟᱜ ᱛᱮ᱾ "ᱢᱟᱹᱭ, ᱚᱠᱟᱛᱮᱢ ᱪᱟᱞᱟᱣ ᱞᱮᱱᱟ?" ᱦᱤᱞᱤ ᱠᱩᱞᱤ ᱠᱮᱫᱮᱭᱟᱭ᱾ ᱵᱟᱦᱟ ᱪᱮᱫ ᱦᱚᱸ ᱵᱟᱝ ᱮ ᱢᱮᱱ ᱞᱟᱜᱼᱟ᱾ ᱠᱩᱥᱩᱛ ᱠᱩᱥᱩᱛ ᱨᱟᱨᱟᱜ ᱮ ᱫᱷᱩᱨᱟᱹᱣ ᱮᱱᱟ᱾ ᱜᱚᱲᱚᱢ ᱮᱸᱜᱟᱛᱮ ᱦᱮᱡ ᱮᱱᱟ, "ᱵᱟᱦᱟ, ᱟᱞᱚᱢ ᱨᱟᱜᱟ, ᱠᱩᱲᱤ ᱦᱚᱯᱚᱱ ᱡᱟᱱᱟᱢ ᱢᱤᱫ ᱫᱤᱱ ᱵᱟᱝ ᱢᱤᱫ ᱫᱤᱱ ᱫᱚ ᱪᱟᱞᱟᱜ ᱛᱮᱜᱮ ᱦᱩᱭᱩᱜᱼᱟ, ᱛᱚᱵᱮ ᱮᱱᱟᱝ ᱫᱤᱥᱚᱢ ᱫᱚ ᱛᱟᱦᱮᱱᱟ᱾ ᱤᱧ ᱦᱚᱸᱛᱚ ᱡᱟᱱᱟᱢ ᱚᱲᱟᱜ ᱵᱟᱹᱜᱤ ᱠᱟᱛᱮᱧ ᱦᱮᱡ ᱟᱠᱟᱱᱟ᱾" ᱩᱥᱟᱹᱨᱟ ᱥᱟᱺᱦᱤᱡ ᱮ ᱨᱚᱲ ᱜᱚᱫ ᱠᱮᱫᱟ᱾ ᱮᱱᱦᱚᱸ ᱨᱟᱨᱟᱜ ᱠᱟᱱ ᱜᱮᱭᱟᱭ ᱵᱟᱦᱟ᱾ "ᱢᱟ ᱞᱚᱜᱚᱱ ᱥᱟᱯᱲᱟᱜ ᱢᱮ, ᱵᱤᱫᱟᱹᱭ ᱢᱮᱭᱟᱞᱮ ᱪᱤᱨᱩᱱᱟᱜᱟᱨ ᱵᱟᱡᱟᱨ ᱛᱮ᱾" ᱟᱨᱦᱚᱸ ᱜᱚᱲᱚᱢ ᱮᱸᱜᱟᱛ ᱫᱚᱭ ᱨᱚᱲ ᱡᱩᱴᱤᱡ ᱠᱮᱫᱟ᱾ ᱵᱟᱦᱟ ᱟᱹᱰᱤ ᱜᱮ ᱨᱟᱜ ᱦᱟᱞᱟᱝ ᱠᱮᱫᱟ᱾ ᱢᱮᱫ ᱫᱟᱜ ᱠᱚᱲᱟᱢ ᱪᱮᱛᱟᱱ ᱨᱮ ᱦᱤᱰᱤᱨ ᱦᱤᱰᱤᱨ ᱞᱤᱸᱜᱤᱭᱮᱱᱟ᱾ ᱢᱮᱫ ᱫᱟᱜ ᱡᱚᱫ ᱛᱮ ᱛᱟᱨᱟ ᱟᱧᱪᱟᱨ ᱦᱚᱸ ᱛᱟᱭ ᱞᱚᱦᱚᱫ ᱪᱟᱵᱟᱭᱮᱱᱟ᱾ ᱤᱠᱷᱟᱹᱱᱮ ᱪᱤᱠᱟᱹᱭᱟ? ᱱᱤᱴ ᱟᱠᱟᱱ ᱫᱤᱱ ᱫᱚ ᱵᱟᱭ ᱮᱲᱟᱣ ᱫᱟᱲᱮᱭᱟᱜ ᱠᱟᱱᱟ᱾ ᱤᱫᱤ ᱠᱮᱫᱮᱭᱟᱠᱚ ᱵᱟᱦᱟ ᱨᱟᱹᱦᱤ ᱰᱟᱹᱞᱤ ᱛᱮ ᱪᱤᱨᱩᱱᱟᱜᱟᱨ ᱵᱟᱡᱟᱨ᱾ ᱟᱹᱰᱤ ᱡᱟᱠ ᱡᱚᱢᱚᱠ ᱥᱟᱞᱟᱜ ᱤᱫᱤ ᱨᱩᱣᱟᱹᱲ ᱟᱹᱜᱩ ᱨᱩᱣᱟᱹᱲ ᱠᱮᱫ ᱠᱤᱱᱟ ᱠᱚ᱾ ᱟᱛᱳ ᱴᱚᱞᱟ ᱨᱮᱱ ᱠᱚᱲᱟ ᱠᱩᱲᱤ ᱦᱚᱸᱠᱚ ᱵᱤᱫᱟᱹᱭ ᱠᱮᱫ ᱠᱚᱣᱟ᱾ ᱮᱠᱚᱲᱤᱭᱟᱹ ᱠᱮᱫ ᱠᱤᱱᱟ ᱠᱚ, ᱢᱮᱱᱠᱷᱟᱱ ᱚᱱᱟ 9 ᱫᱤᱱ ᱦᱚᱸ ᱧᱮᱞ ᱧᱮᱞ ᱛᱮ ᱯᱟᱨᱚᱢᱮᱱᱟ᱾ ᱟᱨᱦᱚᱸ ᱠᱚ ᱤᱫᱤ ᱨᱩᱣᱟᱹᱲ ᱠᱮᱫᱮᱭᱟ ᱵᱟᱦᱟ ᱡᱟᱶᱟᱭ ᱚᱲᱟᱜ ᱪᱤᱨᱩᱱᱟᱜᱟᱨ ᱛᱮ᱾ ᱮᱱ ᱦᱤᱞᱳᱜ ᱠᱮᱫᱚᱜ ᱡᱚᱢ ᱵᱟᱲᱟ ᱠᱟᱛᱮ ᱡᱟᱹᱯᱤᱫ 7:30 ᱛᱟᱞᱟ ᱧᱤᱫᱟᱹ ᱵᱤᱧ ᱮ ᱡᱚᱴᱮᱫ ᱟᱫᱮᱭᱟ ᱵᱟᱦᱟ ᱨᱮᱱ ᱡᱤᱣᱤ ᱡᱩᱨᱤ ᱨᱟᱢᱚ᱾ ᱟᱹᱰᱤ ᱜᱮᱠᱚ ᱨᱟᱱ ᱢᱩᱨᱜᱟᱹᱱ ᱠᱮᱫᱮᱭᱟ, ᱟᱹᱰᱤ ᱜᱮᱠᱚ ᱚᱡᱷᱟ ᱯᱟᱹᱛᱤ ᱠᱮᱫ ᱠᱚᱣᱟ, ᱢᱮᱱᱠᱷᱟᱱ ᱵᱟᱝᱛᱮ ᱵᱟᱝ ᱮ ᱵᱮᱥ ᱞᱮᱱᱟ᱾ ᱡᱤᱣᱤ ᱵᱮᱲᱟ ᱵᱟᱝ ᱨᱩᱣᱟᱹᱲ ᱞᱮᱱᱟ ᱨᱟᱢᱚᱣᱟᱜ᱾ ᱵᱤᱫᱟᱹᱭ ᱦᱟᱛᱟᱣ ᱠᱮᱫᱟ ᱡᱟᱭᱡᱩᱜᱽ ᱞᱟᱹᱜᱤᱫ᱾ ᱵᱟᱦᱟ ᱮᱠᱞᱟ ᱜᱮ ᱢᱤᱫ ᱫᱤᱱ ᱚᱲᱟᱜ ᱠᱩᱰᱟᱹᱢ ᱥᱮᱫ ᱨᱮ ᱫᱩᱲᱩᱵ ᱦᱟᱯᱮ ᱠᱟᱛᱮ ᱢᱮᱱ ᱡᱚᱝ ᱠᱟᱱᱟ, "ᱱᱚᱰᱮ ᱛᱤᱱ ᱫᱤᱱᱤᱧ ᱪᱤᱠᱟᱹᱭᱟ?" ᱱᱚᱝᱠᱟᱱ ᱠᱟᱛᱷᱟ ᱠᱚᱜᱮ ᱤᱫᱤ ᱟᱹᱜᱩᱭᱮᱫ ᱛᱟᱦᱮᱱᱟ ᱵᱟᱦᱟ ᱟᱡᱟᱜ ᱦᱚᱲᱢᱚ ᱚᱲᱟᱜ ᱨᱮ᱾ ᱟᱪᱠᱟ ᱜᱮ ᱢᱤᱫ ᱫᱤᱱ ᱫᱚ ᱵᱟᱹᱜᱤᱭᱟᱫᱟᱭ ᱪᱤᱨᱩᱱᱟᱜᱟᱨ ᱵᱟᱡᱟᱨ᱾ ᱨᱩᱣᱟᱹᱲ ᱦᱮᱡ ᱮᱱᱟᱭ ᱡᱟᱱᱟᱢ ᱟᱭᱳ ᱵᱟᱵᱟ ᱚᱲᱟᱜ ᱨᱮ᱾ ᱛᱟᱦᱮᱸᱭᱮᱱᱟᱭ 7 ᱥᱮᱨᱢᱟ᱾ ᱢᱮᱱᱠᱷᱟᱱ ᱚᱲᱟᱜ ᱨᱮᱱ ᱦᱤᱞᱤ ᱫᱟᱫᱟ ᱵᱟᱝᱠᱤᱱ ᱵᱩᱜᱤᱱᱟ᱾ ᱟᱹᱰᱤ ᱠᱤᱱ ᱟᱹᱲᱤᱥᱟᱭᱟ, ᱫᱤᱱ ᱜᱮᱠᱤᱱ ᱠᱚᱞᱥᱟ ᱢᱟᱜᱟᱞᱮᱭᱟ᱾ ᱱᱚᱝᱠᱟ ᱫᱚ ᱛᱤᱱ ᱫᱤᱱᱮ ᱥᱟᱦᱟᱣᱟ, ᱛᱤᱱ ᱫᱤᱱᱮ ᱛᱟᱦᱮᱱᱟ? ᱢᱤᱫ ᱫᱤᱱ ᱫᱚ ᱢᱚᱱᱮ ᱠᱟᱭᱥᱮᱱ ᱛᱮ ᱡᱤᱣᱤ ᱠᱮᱴᱮᱡ ᱠᱟᱛᱮ ᱢᱮᱱ ᱠᱮᱫᱟ, ᱱᱚᱣᱟ ᱦᱚᱲᱢᱚ ᱫᱚ ᱪᱮᱫ ᱮ ᱠᱟᱹᱢᱤᱭᱟ? ᱟᱯᱟᱱ ᱟᱹᱯᱤᱱ ᱵᱚᱱ ᱦᱮᱡ ᱟᱠᱟᱱᱟ, ᱟᱯᱟᱱ ᱟᱹᱯᱤᱱ ᱢᱮᱱᱟᱜ ᱵᱚᱱᱟ, ᱟᱯᱟᱱ ᱟᱹᱯᱤᱱ ᱵᱚᱱ ᱵᱷᱩᱡᱟᱹᱣ ᱮᱫᱟ, ᱟᱯᱟᱱ ᱟᱹᱯᱤᱱ ᱞᱟᱦᱟ ᱛᱟᱭᱱᱚᱢ ᱵᱚᱱ ᱨᱩᱣᱟᱹᱲ ᱠᱟᱱᱟ᱾ ᱚᱠᱚᱭ ᱨᱮᱱ ᱚᱠᱚᱭ ᱦᱚᱸ ᱵᱟᱝ ᱠᱟᱱᱟ ᱵᱚᱱ᱾ ᱱᱚᱝᱠᱟᱱᱟᱜ ᱟᱹᱰᱤ ᱞᱮᱠᱟᱱᱟᱜ ᱠᱟᱛᱷᱟ ᱵᱟᱦᱟ ᱢᱚᱱᱮ ᱨᱮ ᱜᱩᱨᱞᱟᱹ ᱨᱟᱠᱟᱵ ᱮᱱᱟ᱾ ᱦᱟᱨᱠᱮᱛ ᱥᱟᱥᱮᱛ ᱛᱟᱨᱠᱚ ᱟᱫᱮᱭᱟ ᱠᱚᱲᱟᱢ ᱨᱮ᱾ ᱵᱟᱹᱭ ᱵᱟᱹᱭ ᱛᱮ ᱩᱰᱩᱠ ᱪᱟᱞᱟᱣ ᱮᱱᱟ ᱧᱩᱦᱩᱢ ᱛᱚᱨᱟ ᱠᱩᱞᱦᱤ ᱢᱩᱪᱟᱹᱫ ᱨᱮᱭᱟᱜ ᱞᱟᱰᱮᱭᱟ ᱵᱟᱲᱮ ᱥᱮᱡ᱾ ᱥᱟᱨᱮᱡ ᱛᱟᱨᱟ ᱟᱧᱪᱟᱨ ᱞᱩᱜᱽᱲᱤᱡ ᱪᱤᱨᱟᱹ ᱠᱟᱛᱮ ᱯᱟᱹᱥᱤ ᱟᱨᱟᱣ ᱠᱮᱫᱟᱭ ᱵᱟᱦᱟ ᱦᱚᱴᱚᱜ ᱨᱮ ᱦᱟᱨᱢᱟᱞᱟ ᱞᱮᱠᱟ᱾ ᱟᱫᱚ ᱵᱟᱹᱭ ᱵᱟᱹᱭ ᱛᱮ ᱟᱹᱥᱤᱫ ᱮᱱᱟ ᱦᱚᱴᱚᱜ ᱨᱮᱭᱟᱜ ᱦᱟᱨᱢᱟᱞᱟ᱾ ᱵᱟᱦᱟ ᱡᱤᱣᱤ ᱦᱚᱸ ᱚᱰᱚᱠ ᱮᱱᱟ ᱦᱚᱲᱢᱚ ᱵᱟᱠᱷᱳᱞ ᱠᱷᱚᱱ᱾ ᱵᱟᱹᱜᱤᱭᱟᱫᱟ ᱡᱟᱡᱚ ᱞᱟᱹᱜᱤᱫ ᱫᱷᱟᱹᱨᱛᱤ ᱯᱟᱸᱡᱟ ᱠᱮᱫᱮ ᱟᱡᱤᱡ ᱥᱮᱫᱟᱭ ᱜᱟᱛᱮ ᱥᱟᱱᱚ ᱜᱮ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾